ᱟᱞᱚᱢ ᱥᱟᱵ ᱫᱚᱦᱚ ᱠᱟᱭᱟ᱾ ᱚᱠᱚᱭ ᱪᱟᱞᱟᱜ ᱨᱮᱱᱟᱜ, ᱩᱱᱤ ᱪᱟᱞᱟᱣ ᱦᱚᱪᱚᱣᱟᱭ ᱢᱮ᱾ ᱚᱠᱚᱭ ᱨᱩᱣᱟᱹᱲ ᱨᱮᱱᱟᱜ, ᱩᱱᱤ ᱫᱚᱭ ᱨᱩᱣᱟᱹᱲ ᱜᱮᱭᱟ᱾ ᱟᱢᱛᱮ ᱟᱢ ᱮᱢᱚᱱ ᱵᱷᱟᱵᱮ ᱵᱚᱫᱚᱞᱚᱢ, ᱡᱟᱛᱮ ᱡᱚᱛᱚ ᱦᱚᱲ ᱩᱱᱤ ᱥᱮᱫᱟᱭ ᱨᱮᱱ ᱟᱢ ᱥᱮᱸᱫᱽᱨᱟ ᱛᱮᱜᱮ ᱠᱚ ᱞᱟᱸᱜᱟ ᱩᱛᱟᱹᱨᱚᱜ᱾ ᱡᱤᱭᱚᱱ ᱨᱮ ᱡᱚᱛᱚ ᱠᱷᱚᱱ ᱯᱨᱤᱭᱚ ᱦᱚᱲ ᱜᱮ ᱢᱤᱫ ᱥᱚᱢᱚᱭ ᱚᱯᱨᱤᱭᱚ ᱠᱚ ᱦᱩᱭᱩᱜᱼᱟ᱾ ᱵᱟᱹᱲᱤᱡ ᱫᱚ ᱩᱱ ᱥᱚᱢᱚᱭ ᱜᱮ ᱵᱩᱡᱷᱟᱹᱜᱼᱟ, ᱛᱤᱱ ᱥᱚᱢᱚᱭ ᱢᱤᱥ ᱢᱤᱭᱟᱹᱧ, ᱢᱮᱱᱠᱷᱟᱱ ᱠᱟᱛᱷᱟ ᱵᱟᱹᱧ ᱨᱚᱲ ᱫᱟᱲᱮᱭᱟᱜᱼᱟ᱾ ᱯᱨᱤᱭᱚ ᱦᱚᱲ ᱫᱚ ᱠᱷᱟᱹᱞᱤ ᱟᱢᱟᱜ ᱨᱟᱸᱜᱟᱣ ᱜᱮᱠᱚ ᱧᱮᱞᱟ, ᱢᱮᱱᱠᱷᱟᱱ ᱨᱟᱸᱜᱟᱣ ᱵᱷᱤᱛᱨᱤ ᱨᱮ ᱩᱠᱩ ᱛᱟᱦᱮᱸ ᱟᱠᱟᱱ ᱫᱩᱞᱟᱹᱲ ᱫᱚ ᱵᱟᱠᱚ ᱧᱮᱞᱟ᱾ ᱱᱚᱣᱟ ᱫᱷᱟᱹᱨᱛᱤ ᱨᱮ ᱟᱢ ᱟᱢᱟᱜ ᱜᱟᱛᱮ ᱩᱢᱩᱞ ᱪᱷᱟᱲᱟ ᱚᱠᱚᱭ ᱦᱚᱸ ᱵᱟᱠᱚ ᱟᱯᱚᱱᱟ᱾ ᱡᱩᱫᱤ ᱨᱩᱣᱟᱹᱲ ᱦᱤᱡᱩᱜ ᱨᱮᱱᱟᱜ ᱤᱪᱪᱷᱟ ᱛᱟᱦᱮᱱ ᱠᱷᱟᱱ, ᱟᱹᱰᱤ ᱥᱟᱺᱜᱤᱧᱮᱢ ᱪᱟᱞᱟᱜ ᱨᱮᱦᱚᱸᱢ ᱨᱩᱣᱟᱹᱲ ᱦᱮᱡ ᱫᱟᱲᱮᱭᱟᱜᱼᱟ᱾ ᱠᱷᱟᱹᱞᱤ ᱫᱩᱞᱟᱹᱲ ᱞᱮᱱᱠᱷᱟᱱ ᱫᱚ ᱵᱟᱝ ᱦᱩᱭᱩᱜᱼᱟ, ᱢᱚᱡᱽ ᱛᱟᱦᱮᱱ ᱦᱩᱭᱩᱜᱼᱟ, ᱚᱱᱟ ᱦᱚᱸ ᱵᱟᱰᱟᱭ ᱦᱩᱭᱩᱜᱼᱟ᱾ ᱨᱟᱸᱜᱟᱣ ᱛᱮ ᱠᱷᱟᱹᱞᱤ ᱩᱱᱤ ᱜᱮ ᱡᱟ ᱛᱟᱢ ᱢᱮᱛᱟ ᱫᱟᱲᱮᱭᱟᱭᱟ, ᱚᱠᱚᱭ ᱟᱢ ᱠᱷᱚᱱ ᱦᱚᱸ ᱵᱟᱹᱲᱛᱤᱢ ᱫᱩᱞᱟᱹᱲᱮᱭᱟ᱾ ᱚᱵᱷᱤᱢᱟᱱ ᱨᱟᱹᱯᱩᱫ ᱚᱠᱚᱭᱮ ᱵᱟᱰᱟᱭᱟ? ᱥᱟᱹᱜᱟᱹᱭ ᱨᱮᱱᱟᱜ ᱢᱩᱞᱞᱚ ᱫᱚ ᱩᱱᱤ ᱜᱮᱭ ᱵᱟᱰᱟᱭᱟ᱾ ᱠᱩᱠᱢᱩ ᱫᱚ ᱠᱟᱸᱪ ᱚᱲᱟᱜ ᱨᱮ ᱮᱥᱮᱫ ᱟᱠᱟᱫ ᱞᱮᱠᱟ, ᱧᱮᱞᱟᱢ, ᱢᱮᱱᱠᱷᱟᱱ ᱵᱟᱢ ᱡᱚᱴᱮᱫ ᱫᱟᱲᱮᱭᱟᱜᱼᱟ᱾ ᱡᱟᱦᱟᱸᱭᱟᱜ ᱠᱩᱠᱢᱩ ᱨᱟᱹᱯᱩᱫ ᱠᱟᱛᱮ ᱛᱤᱥ ᱦᱚᱸ ᱟᱢᱟᱜ ᱠᱩᱠᱢᱩ ᱵᱟᱢ ᱥᱟᱡᱟᱣ ᱫᱟᱲᱮᱭᱟᱜᱼᱟ᱾ ᱢᱚᱡᱽ ᱫᱤᱱ ᱦᱤᱡᱩᱜᱼᱟ, ᱠᱷᱟᱹᱞᱤ ᱚᱱᱟ ᱟᱥᱟᱛᱮ ᱵᱟᱹᱲᱤᱡ ᱫᱤᱱ ᱨᱮᱦᱚᱸ ᱵᱟᱧᱪᱟᱣ ᱢᱮᱱᱟᱜ ᱵᱚᱱᱟ᱾ ᱯᱨᱚᱭᱳᱡᱚᱱ ᱪᱟᱵᱟ ᱞᱮᱱᱠᱷᱟᱱ ᱦᱚᱲᱟᱜ ᱠᱟᱛᱷᱟ ᱨᱚᱲ ᱨᱮᱱᱟᱜ ᱰᱷᱚᱝ ᱦᱚᱸ ᱵᱚᱫᱚᱞᱚᱜᱼᱟ᱾ ᱠᱷᱟᱹᱞᱤ ᱢᱚᱱᱮ ᱨᱮᱢ ᱛᱟᱦᱮᱸ ᱠᱟᱱᱟ, ᱢᱚᱞᱚᱝ ᱨᱮᱫᱚ ᱵᱟᱝ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱢᱤᱫᱴᱟᱝ ᱞᱟᱭᱤᱠ ᱛᱟᱵᱚᱱ ᱯᱮ, ᱪᱮᱫᱟᱜ ᱥᱮ ᱟᱯᱮᱭᱟᱜ ᱢᱤᱫᱴᱟᱝ ᱞᱟᱭᱤᱠ ᱜᱮ ᱤᱧ ᱵᱷᱤᱰᱤᱭᱳ ᱵᱮᱱᱟᱣ ᱨᱮᱱᱟᱜ ᱩᱛᱥᱟᱦᱚᱭ ᱤᱢᱟᱹᱧᱟ᱾